ᱢᱤᱫᱴᱟᱝ ᱡᱟᱦᱟᱸᱭ ᱚᱱᱚᱞᱤᱭᱟᱹᱭ ᱨᱟᱠᱟᱵ ᱦᱤᱡᱩᱜ ᱠᱟᱱᱟ ᱥᱟᱱᱛᱟᱲᱤ ᱥᱟᱶᱦᱮᱫ ᱵᱟᱜᱟᱱ ᱨᱮ ᱱᱮ ᱦᱟᱹᱞᱤ, ᱟᱭᱟᱜ ᱯᱟᱨᱥᱚᱱᱟᱞᱤᱴᱤ ᱰᱮᱵᱷᱞᱚᱯ ᱞᱟᱹᱜᱤᱫ ᱫᱚ ᱯᱩᱭᱞᱟᱹ ᱤᱧᱤᱧ ᱢᱮᱱᱟ, ᱟᱡ ᱚᱠᱟ ᱥᱟᱶᱦᱮᱫ ᱨᱮᱱᱟᱜ ᱚᱠᱟ ᱪᱟᱸᱜᱟᱭ ᱚᱞᱟ, ᱯᱩᱭᱞᱟᱹ ᱚᱱᱟ ᱴᱷᱤᱠ ᱞᱟᱜᱟᱣ ᱟᱭᱟ᱾ ᱟᱡ ᱚᱱᱚᱬᱦᱮ ᱛᱷᱚᱠ ᱨᱮ ᱚᱞ ᱥᱟᱱᱟᱭᱮ ᱠᱟᱱᱟ, ᱥᱮ ᱠᱟᱹᱦᱱᱤ ᱛᱷᱚᱠ ᱨᱮ, ᱥᱮ ᱜᱟᱭᱟᱱ ᱛᱷᱚᱠ ᱨᱮ, ᱥᱮ ᱜᱤᱫᱽᱨᱟᱹ ᱥᱟᱶᱦᱮᱫ ᱛᱷᱚᱠ ᱨᱮ, ᱱᱚᱣᱟ ᱰᱤᱥᱟᱭᱤᱰ ᱞᱟᱜᱟᱣ ᱟᱭᱟ᱾ ᱯᱩᱨᱩᱫᱷᱩᱞ ᱚᱱᱚᱞᱤᱭᱟᱹ ᱠᱟᱱᱟ ᱠᱚ, ᱢᱮᱱᱫᱚ ᱥᱟᱱᱛᱟᱲᱤ ᱥᱟᱶᱦᱮᱫ ᱨᱮᱱ ᱧᱩᱛᱩᱢᱟᱱ ᱚᱱᱚᱞᱤᱭᱟᱹ ᱠᱟᱱᱟ ᱠᱚ, ᱩᱱᱠᱩ ᱠᱚᱣᱟᱜ ᱚᱞ ᱟᱡ ᱯᱟᱲᱦᱟᱣ ᱞᱟᱜᱟᱣ ᱟᱭᱟ᱾ ᱚᱱᱠᱟᱱ ᱧᱩᱛᱩᱢᱟᱱ ᱚᱱᱚᱞᱤᱭᱟᱹ ᱠᱚᱣᱟᱜ ᱯᱩᱛᱷᱤ ᱥᱮ ᱠᱞᱟᱥᱤᱠ ᱯᱚᱛᱚᱵ ᱠᱚ ᱠᱟᱞᱮᱠᱴ ᱠᱟᱛᱮ, ᱦᱟᱢᱮᱴ ᱠᱟᱛᱮ ᱯᱟᱲᱦᱟᱣ ᱞᱟᱜᱟᱣ ᱟᱭᱟ᱾ ᱱᱚᱣᱟ ᱯᱟᱲᱦᱟᱣ ᱯᱟᱲᱦᱟᱣ ᱛᱮ ᱟᱭᱟᱜ ᱫᱚ ᱪᱮᱫ, ᱚᱱᱟ ᱯᱟᱲᱦᱟᱣ ᱨᱮᱭᱟᱜ ᱦᱮᱣᱟ ᱰᱮᱵᱷᱞᱚᱯᱚᱜ ᱛᱟᱭᱟ, ᱦᱮᱵᱤᱴ ᱚᱯᱷ ᱨᱤᱰᱤᱝ ᱵᱩᱠᱥ, ᱱᱚᱜᱼᱚ ᱱᱚᱣᱟ ᱰᱮᱵᱷᱞᱚᱯ, ᱯᱟᱲᱦᱟᱣ ᱦᱮᱣᱟ᱾ ᱚᱞ ᱠᱷᱚᱱ ᱡᱟᱹᱥᱛᱤ ᱮᱴᱟᱜ ᱦᱚᱲᱟᱜ ᱚᱞ ᱯᱟᱲᱦᱟᱣ ᱦᱩᱭᱩᱜᱼᱟ, habit of reading others book᱾ ᱱᱚᱣᱟ ᱨᱮᱱᱟᱜ ᱞᱟᱦᱟᱱᱛᱤ ᱦᱩᱭᱩᱜ ᱠᱟᱱᱟ ᱢᱤᱫᱴᱟᱝ ᱱᱟᱣᱟ ᱚᱱᱚᱞᱤᱭᱟᱹᱣᱟᱜ ᱟᱹᱰᱤ ᱢᱟᱨᱟᱝ ᱢᱤᱫᱴᱟᱝ᱾ ᱱᱚᱣᱟ ᱦᱚᱸ ᱯᱟᱨᱥᱚᱱᱟᱞᱤᱴᱤ ᱰᱮᱵᱷᱞᱚᱯᱢᱮᱱᱴ ᱨᱮᱱᱟᱜ ᱢᱤᱫᱴᱟᱝ ᱦᱟᱹᱴᱤᱧ ᱠᱟᱱᱟ᱾ ᱢᱤᱫᱴᱟᱝ ᱱᱟᱣᱟ ᱚᱱᱚᱞᱤᱭᱟᱹ ᱡᱟᱦᱟᱸ ᱛᱤᱱᱟᱹᱜ ᱮᱰᱤᱴᱚᱨ ᱠᱚ ᱥᱟᱶ ᱟᱭᱟᱜ ᱥᱟᱹᱜᱟᱹᱭ ᱮ ᱡᱚᱲᱟᱣᱟ, ᱟᱨ ᱟᱡ ᱟᱭᱟᱜ ᱚᱞ ᱮ ᱠᱳᱞᱟ, ᱟᱨ ᱟᱭᱟᱜ ᱚᱞ ᱪᱷᱟᱯᱟᱜ ᱛᱟᱭᱟ, ᱟᱭᱟᱜ ᱨᱤᱠᱚᱜᱱᱤᱥᱚᱱ, ᱢᱮᱱᱫᱚ ᱟᱭᱟᱜ ᱩᱯᱨᱩᱢ ᱵᱟᱹᱲᱛᱤᱜ ᱛᱟᱭᱟ᱾ ᱛᱟᱦᱞᱮ ᱢᱤᱫᱴᱟᱝ ᱱᱟᱣᱟ ᱚᱱᱚᱞᱤᱭᱟᱹᱣᱟᱜ ᱡᱟᱦᱟᱸ ᱯᱟᱨᱥᱚᱱᱟᱞ ᱰᱮᱵᱷᱞᱚᱯᱢᱮᱱᱴ ᱨᱮᱱᱟᱜ ᱢᱤᱫᱴᱟᱝ ᱦᱟᱹᱴᱤᱧ, ᱚᱱᱟ ᱫᱚ ᱦᱩᱭᱩᱜ ᱠᱟᱱᱟ ᱠᱚᱢᱤᱭᱩᱱᱤᱠᱮᱥᱚᱱ ᱵᱮᱱᱟᱣ ᱮᱰᱤᱴᱚᱨ ᱠᱚ ᱥᱟᱶ᱾ ᱞᱤᱥᱮᱱᱤᱝ ᱥᱠᱤᱞ, ᱡᱚᱠᱷᱚᱱ ᱜᱮ ᱡᱟᱦᱟᱸ ᱴᱷᱮᱱ ᱜᱟᱞᱢᱟᱨᱟᱣ ᱦᱩᱭᱩᱜᱼᱟ ᱥᱮ ᱯᱩᱨᱩᱫᱷᱩᱞ ᱚᱱᱚᱞᱤᱭᱟᱹ ᱠᱚ ᱛᱟᱦᱮᱱᱟ, ᱜᱟᱞᱢᱟᱨᱟᱣ ᱟᱠᱚ, ᱢᱚᱡᱽ ᱛᱮ ᱟᱸᱡᱚᱢ ᱦᱩᱭᱩᱜᱼᱟ᱾ ᱟᱯᱱᱟᱨ ᱨᱚᱲ ᱢᱟᱲᱟᱝ ᱡᱟᱹᱥᱛᱤ ᱟᱸᱡᱚᱢ ᱦᱩᱭᱩᱜᱼᱟ᱾ ᱚᱱᱟ ᱞᱤᱥᱮᱱᱤᱝ ᱠᱮᱯᱟᱵᱤᱞᱤᱴᱤ, ᱞᱤᱥᱮᱱᱤᱝ ᱥᱠᱤᱞ ᱰᱮᱵᱷᱞᱚᱯ ᱞᱟᱜᱟᱣ ᱵᱚᱱᱟ᱾ ᱱᱚᱝᱠᱟ ᱧᱮᱞ ᱠᱟᱱᱟ, ᱟᱵᱚ ᱫᱚ ᱟᱸᱡᱚᱢ ᱵᱚᱱ ᱠᱚᱢ, ᱨᱚᱲ ᱥᱟᱱᱟ ᱵᱚᱱ ᱡᱟᱹᱥᱛᱤ᱾ ᱢᱮᱱᱠᱷᱟᱱ ᱞᱤᱥᱮᱱᱤᱝ ᱥᱠᱤᱞ ᱟᱢᱟᱜ ᱰᱮᱵᱷᱞᱚᱯ ᱞᱮᱱᱠᱷᱟᱱ ᱟᱹᱰᱤ ᱟᱹᱰᱤ ᱠᱤᱪᱷᱩ ᱟᱢ ᱥᱮᱬᱟ ᱫᱟᱲᱮᱭᱟᱜᱼᱟ᱾ Welcome back to Santhali Thought. ᱢᱮᱱᱫᱚ personal development and skill enhancement, ᱱᱚᱣᱟ ᱫᱚ ᱢᱤᱫᱴᱟᱝ ᱟᱹᱰᱤ ᱥᱮᱬᱟ ᱴᱚᱯᱤᱠ ᱠᱟᱱᱟ, ᱟᱹᱰᱤ ᱵᱷᱟᱥᱴ ᱴᱚᱯᱤᱠ ᱠᱟᱱᱟ᱾ ᱟᱨ ᱱᱚᱣᱟ ᱫᱚ ᱞᱟᱹᱭ ᱜᱟᱱᱚᱜᱼᱟ ᱢᱤᱫᱴᱟᱝ ᱢᱳᱴᱤᱵᱷᱮᱥᱚᱱᱟᱞ ᱴᱚᱯᱤᱠ ᱠᱟᱱᱟ, ᱠᱟᱣᱩᱱᱥᱮᱞᱤᱝ ᱴᱟᱭᱤᱯ ᱞᱮᱠᱟᱱᱟᱜ ᱢᱤᱫᱴᱟᱝ ᱴᱚᱯᱤᱠ ᱠᱟᱱᱟ᱾ ᱱᱚᱣᱟ ᱠᱚᱫᱚ ᱱᱤᱛ ᱚᱠᱛᱮ ᱨᱮᱭᱟᱜ ᱟᱹᱰᱤ ᱴᱨᱮᱱᱰᱤᱝ ᱴᱚᱯᱤᱠ ᱦᱚᱸ ᱠᱟᱱᱟ᱾ ᱟᱨ ᱱᱚᱣᱟ ᱴᱚᱯᱤᱠ ᱫᱚ ᱚᱱᱠᱟ ᱡᱚᱛᱚ ᱢᱟᱹᱱᱢᱤ ᱞᱟᱹᱜᱤᱫ ᱱᱚᱣᱟ ᱴᱚᱯᱤᱠ ᱫᱚ ᱡᱚᱣᱟᱜᱼᱟ᱾ ᱢᱮᱱᱠᱷᱟᱱ ᱱᱚᱰᱮ ᱫᱚ ᱡᱟᱦᱟᱸ ᱦᱮᱰᱤᱝ ᱴᱚᱯᱤᱠ ᱢᱮᱱᱟᱜᱼᱟ, ᱮᱢᱟᱨᱡᱤᱝ ᱥᱟᱱᱛᱟᱞᱤ ᱨᱟᱭᱴᱟᱨᱥ, ᱩᱱᱠᱩ ᱫᱤᱥᱟᱹ ᱠᱟᱛᱮ ᱜᱮ ᱱᱚᱣᱟ ᱴᱚᱯᱤᱠ ᱨᱮᱱᱟᱜ ᱜᱟᱞᱚᱪ ᱫᱚ ᱞᱟᱹᱭ ᱛᱟᱵᱚᱱᱟ᱾ ᱢᱮᱱᱫᱚ ᱮᱢᱟᱨᱡᱤᱝ ᱥᱟᱱᱛᱟᱞᱤ ᱨᱟᱭᱴᱟᱨᱥ, ᱢᱮᱱᱫᱚ ᱡᱟᱦᱟᱸᱭ ᱚᱱᱚᱞᱤᱭᱟᱹ ᱠᱚ ᱨᱟᱠᱟᱵ ᱦᱤᱡᱩᱜ ᱠᱟᱱ ᱛᱟᱵᱚᱱᱟ᱾ ᱚᱱᱠᱟᱱ ᱚᱱᱚᱞᱤᱭᱟᱹ ᱠᱚ ᱫᱤᱥᱟᱹ ᱠᱟᱛᱮ ᱱᱚᱣᱟ ᱤᱧᱟᱹᱜ ᱴᱚᱯᱤᱠ ᱫᱚ, ᱩᱱᱠᱩ ᱫᱤᱥᱟᱹ ᱠᱟᱛᱮ ᱜᱮ ᱯᱟᱨᱥᱚᱱᱟᱞ ᱰᱮᱵᱷᱞᱚᱯᱢᱮᱱᱴ ᱟᱨ ᱥᱠᱤᱞ᱾ ᱯᱟᱨᱥᱚᱱᱟᱞ ᱰᱮᱵᱷᱞᱚᱯᱢᱮᱱᱴ ᱢᱮᱱᱫᱚ ᱯᱟᱨᱥᱚᱱᱟᱞᱤᱴᱤ, ᱱᱚᱰᱮ ᱞᱟᱹᱭ ᱛᱚᱨᱟ ᱜᱟᱱᱚᱜᱼᱟ, ᱟᱹᱰᱤ ᱞᱮᱠᱟᱱᱟᱜ ᱡᱟᱦᱟᱸ ᱤᱝᱞᱤᱥ ᱴᱟᱨᱢ ᱠᱚ ᱢᱮᱱᱟᱜᱼᱟ, ᱱᱚᱣᱟ ᱨᱮᱱᱟᱜ ᱟᱵᱚᱣᱟᱜ ᱥᱟᱱᱛᱟᱞᱤ ᱴᱟᱨᱢ ᱵᱟᱹᱱᱩᱜᱼᱟ, ᱱᱤᱛ ᱦᱚᱸ ᱵᱟᱵᱚᱱ ᱵᱮᱱᱟᱣ ᱫᱟᱲᱮ ᱠᱟᱣᱫᱟ᱾ ᱱᱚᱣᱟ ᱫᱚ ᱟᱵᱚᱣᱟᱜ ᱠᱷᱟᱸᱜᱚᱴ ᱠᱟᱱᱟ᱾ ᱚᱱᱟ ᱦᱚᱛᱮᱡ ᱛᱮ ᱤᱧᱟᱹᱜ ᱜᱟᱞᱚᱪ ᱨᱮ ᱤᱝᱞᱤᱥ ᱴᱟᱨᱢ ᱜᱤᱧ ᱞᱟᱹᱭ ᱛᱟᱵᱚᱱᱟ᱾ ᱟᱥᱚᱜ ᱟᱹᱧ ᱱᱚᱣᱟ ᱯᱮ ᱟᱸᱜᱚᱪ ᱫᱟᱲᱮᱭᱟᱜᱼᱟ᱾ ᱛᱚ ᱯᱟᱨᱥᱚᱱᱟᱞ ᱰᱮᱵᱷᱞᱚᱯᱢᱮᱱᱴ ᱢᱮᱱᱫᱚ ᱯᱟᱨᱥᱚᱱᱟᱞᱤᱴᱤ, ᱱᱚᱣᱟ ᱨᱮ ᱦᱮᱣᱟ, ᱵᱤᱦᱮᱵᱤᱭᱟᱨ, ᱠᱮᱨᱮᱠᱴᱟᱨ ᱡᱚᱛᱚ ᱩᱠᱩ ᱢᱮᱱᱟᱜᱼᱟ᱾ ᱛᱚ ᱢᱤᱫᱴᱮᱱ ᱩᱯᱮᱞᱚᱜ ᱠᱟᱱ ᱚᱱᱚᱞᱤᱭᱟᱹᱣᱟᱜ ᱯᱟᱨᱥᱚᱱᱟᱞᱤᱴᱤ ᱚᱠᱟ ᱞᱮᱠᱟ ᱦᱩᱭ ᱞᱟᱹᱠᱛᱤ ᱠᱟᱱᱟ, ᱚᱱᱟ ᱜᱮ ᱠᱷᱟᱴᱚ ᱢᱟᱪᱷᱟᱧ ᱞᱟᱹᱭᱟ᱾ ᱚᱱᱟ ᱛᱟᱭᱚᱢ ᱥᱠᱤᱞ ᱪᱤᱠᱟᱹ ᱠᱟᱛᱮ ᱵᱚᱱ ᱮᱱᱦᱮᱱᱥ ᱫᱟᱲᱮᱭᱟᱜᱼᱟ, ᱰᱮᱵᱷᱞᱚᱯ ᱫᱟᱲᱮᱭᱟᱜᱼᱟ ᱵᱚᱱ, ᱤᱢᱯᱨᱩᱵᱷ ᱫᱟᱲᱮᱭᱟᱜᱼᱟ ᱵᱚᱱ, ᱚᱱᱟᱧ ᱞᱟᱹᱭᱟ᱾ ᱚᱠᱛᱚ ᱵᱟᱹᱱᱩᱜᱼᱟ, ᱚᱱᱟ ᱫᱚ ᱡᱟᱥᱴ ᱠᱷᱟᱴᱚ ᱢᱟᱪᱷᱟᱧ ᱞᱟᱹᱭᱟ᱾ ᱢᱤᱫᱴᱟᱝ ᱡᱟᱦᱟᱸᱭ ᱚᱱᱚᱞᱤᱭᱟᱹ ᱨᱟᱠᱟᱵ ᱦᱤᱡᱩᱜ ᱠᱟᱱᱟ ᱥᱟᱱᱛᱟᱲᱤ ᱥᱟᱶᱦᱮᱫ ᱵᱟᱜᱟᱱ ᱨᱮ ᱱᱮ ᱦᱟᱹᱞᱤ, ᱟᱭᱟᱜ ᱯᱟᱨᱥᱚᱱᱟᱞᱤᱴᱤ ᱰᱮᱵᱷᱞᱚᱯ ᱞᱟᱹᱜᱤᱫ ᱫᱚ ᱯᱩᱭᱞᱟᱹ ᱤᱧᱤᱧ ᱢᱮᱱᱟ, ᱟᱡ ᱚᱠᱟ ᱥᱟᱶᱦᱮᱫ ᱨᱮᱱᱟᱜ ᱚᱠᱟ ᱪᱟᱸᱜᱟᱭ ᱚᱞᱟ, ᱯᱩᱭᱞᱟᱹ ᱚᱱᱟ ᱴᱷᱤᱠ ᱞᱟᱜᱟᱣ ᱟᱭᱟ᱾ ᱟᱡ ᱚᱱᱚᱬᱦᱮ ᱛᱷᱚᱠ ᱨᱮ ᱚᱞ ᱥᱟᱱᱟᱭᱮ ᱠᱟᱱᱟ, ᱥᱮ ᱠᱟᱹᱦᱱᱤ ᱛᱷᱚᱠ ᱨᱮ, ᱥᱮ ᱜᱟᱭᱟᱱ ᱛᱷᱚᱠ ᱨᱮ, ᱥᱮ ᱜᱤᱫᱽᱨᱟᱹ ᱥᱟᱶᱦᱮᱫ ᱛᱷᱚᱠ ᱨᱮ, ᱱᱚᱣᱟ ᱰᱤᱥᱟᱭᱤᱰ ᱞᱟᱜᱟᱣ ᱟᱭᱟ᱾ ᱚᱱᱟ ᱞᱮᱠᱟ ᱠᱟᱛᱮ ᱟᱭᱟᱜ ᱢᱟᱭᱤᱱᱰᱥᱮᱴ ᱵᱮᱱᱟᱣ ᱞᱟᱜᱟᱣ ᱟᱭᱟ᱾ ᱟᱨ ᱚᱱᱟ ᱞᱮᱠᱟ ᱠᱟᱛᱮ ᱟᱡ ᱚᱞᱮ ᱮᱦᱚᱵ ᱢᱟ᱾ ᱚᱱᱟ ᱥᱟᱶᱛᱮ ᱡᱟᱦᱟᱸᱭ ᱠᱚ ᱟᱵᱚᱨᱮᱱ ᱯᱩᱨᱩᱫᱷᱩᱞ ᱚᱱᱚᱞᱤᱭᱟᱹ ᱠᱟᱱᱟ ᱠᱚ, ᱢᱮᱱᱫᱚ ᱥᱟᱱᱛᱟᱲᱤ ᱥᱟᱶᱦᱮᱫ ᱨᱮᱱ ᱧᱩᱛᱩᱢᱟᱱ ᱚᱱᱚᱞᱤᱭᱟᱹ ᱠᱟᱱᱟ ᱠᱚ, ᱩᱱᱠᱩ ᱠᱚᱣᱟᱜ ᱚᱞ ᱟᱡ ᱯᱟᱲᱦᱟᱣ ᱞᱟᱜᱟᱣ ᱟᱭᱟ᱾ ᱚᱱᱠᱟᱱ ᱧᱩᱛᱩᱢᱟᱱ ᱚᱱᱚᱞᱤᱭᱟᱹ ᱠᱚᱣᱟᱜ ᱯᱩᱛᱷᱤ ᱥᱮ ᱠᱞᱟᱥᱤᱠ ᱯᱚᱛᱚᱵ ᱠᱚ ᱠᱟᱞᱮᱠᱴ ᱠᱟᱛᱮ, ᱦᱟᱢᱮᱴ ᱠᱟᱛᱮ ᱯᱟᱲᱦᱟᱣ ᱞᱟᱜᱟᱣ ᱟᱭᱟ᱾ ᱱᱚᱣᱟ ᱯᱟᱲᱦᱟᱣ ᱯᱟᱲᱦᱟᱣ ᱛᱮ ᱟᱭᱟᱜ ᱫᱚ ᱪᱮᱫ, ᱚᱱᱟ ᱯᱟᱲᱦᱟᱣ ᱨᱮᱭᱟᱜ ᱦᱮᱣᱟ ᱰᱮᱵᱷᱞᱚᱯᱚᱜ ᱛᱟᱭᱟ, ᱦᱮᱵᱤᱴ ᱚᱯᱷ ᱨᱤᱰᱤᱝ ᱵᱩᱠᱥ, ᱱᱚᱜᱼᱚ ᱱᱚᱣᱟ ᱰᱮᱵᱷᱞᱚᱯ, ᱯᱟᱲᱦᱟᱣ ᱦᱮᱣᱟ᱾ ᱚᱞ ᱠᱷᱚᱱ ᱡᱟᱹᱥᱛᱤ ᱮᱴᱟᱜ ᱦᱚᱲᱟᱜ ᱚᱞ ᱯᱟᱲᱦᱟᱣ ᱦᱩᱭᱩᱜᱼᱟ, habit of reading others book᱾ ᱱᱚᱣᱟ ᱨᱮᱱᱟᱜ ᱞᱟᱦᱟᱱᱛᱤ ᱦᱩᱭᱩᱜ ᱠᱟᱱᱟ ᱢᱤᱫᱴᱟᱝ ᱱᱟᱣᱟ ᱚᱱᱚᱞᱤᱭᱟᱹᱣᱟᱜ ᱟᱹᱰᱤ ᱢᱟᱨᱟᱝ ᱢᱤᱫᱴᱟᱝ ᱫᱟᱭᱤᱛᱛᱚ᱾ ᱮᱴᱟᱜ ᱦᱚᱲᱟᱜ ᱚᱞᱮ ᱯᱟᱲᱦᱟᱣ ᱢᱟ᱾ ᱮᱴᱟᱜ ᱦᱚᱲᱟᱜ ᱚᱞᱮ ᱯᱟᱲᱦᱟᱣ ᱞᱮᱠᱷᱟᱱ ᱚᱞ ᱨᱮᱭᱟᱜ ᱨᱟᱫᱟ ᱟᱡ ᱮ ᱟᱸᱜᱚᱪ ᱧᱟᱢ ᱫᱟᱲᱮᱭᱟᱜᱼᱟ, ᱟᱹᱰᱤ ᱞᱮᱠᱟᱱᱟᱜ ᱥᱟᱛᱟᱢᱮ ᱟᱸᱜᱚᱪ ᱧᱟᱢ ᱫᱟᱲᱮᱭᱟᱜᱼᱟ᱾ ᱱᱚᱣᱟ ᱢᱤᱫᱴᱟᱝ ᱦᱩᱭᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱱᱤᱛᱚᱜ ᱫᱚ ᱥᱳᱥᱟᱞ ᱢᱤᱰᱤᱭᱟ ᱨᱮᱱᱟᱜ ᱡᱩᱜᱽ ᱠᱟᱱᱟ, ᱴᱮᱠᱱᱳᱞᱚᱡᱤ ᱨᱮᱭᱟᱜ ᱡᱩᱜᱽ ᱠᱟᱱᱟ, ᱥᱟᱭᱮᱱᱥ ᱨᱮᱱᱟᱜ᱾ ᱱᱤᱛᱚᱜ ᱛᱮᱫᱚ ᱟᱹᱰᱤ ᱨᱮᱯᱤᱰᱞᱤ ᱟᱵᱚᱣᱟᱜ ᱥᱚᱢᱟᱡᱽ, ᱟᱵᱚᱣᱟᱜ ᱩᱭᱦᱟᱹᱨ ᱵᱷᱟᱵᱽᱱᱟ, ᱟᱵᱚᱣᱟᱜ ᱯᱚᱨᱤᱵᱮᱥ ᱵᱚᱫᱚᱞᱚᱜ ᱠᱟᱱᱟ, ᱟᱵᱚᱣᱟᱜ ᱠᱟᱹᱢᱤ ᱠᱟᱹᱥᱱᱤ ᱵᱚᱫᱚᱞᱚᱜ ᱠᱟᱱᱟ, ᱟᱵᱚᱣᱟᱜ ᱩᱭᱦᱟᱹᱨ ᱵᱷᱟᱵᱽᱱᱟ ᱵᱚᱫᱚᱞᱚᱜ ᱠᱟᱱᱟ᱾ ᱱᱚᱣᱟ ᱵᱚᱱᱚᱫᱚᱞ ᱤᱫᱤ ᱠᱟᱛᱮ ᱟᱵᱚᱣᱟᱜ ᱢᱮᱫ ᱞᱩᱛᱩᱨ ᱫᱚᱦᱚ ᱞᱟᱜᱟᱣ ᱵᱚᱱᱟ᱾ ᱟᱵᱚᱣᱟᱜ ᱴᱮᱥᱴ ᱵᱚᱫᱚᱞᱚᱜ ᱠᱟᱱᱟ, ᱟᱵᱚᱣᱟᱜ ᱦᱮᱣᱟ ᱵᱚᱫᱚᱞᱚᱜ ᱠᱟᱱᱟ᱾ ᱱᱤᱛᱚᱜ ᱚᱠᱛᱚ ᱯᱟᱨᱚᱢ ᱥᱟᱶ ᱥᱟᱶᱛᱮ ᱟᱵᱚᱣᱟᱜ ᱥᱚᱢᱟᱡᱽ ᱨᱮ ᱟᱹᱰᱤ ᱞᱮᱠᱟᱱ ᱜᱷᱚᱴᱚᱱ ᱠᱚ ᱜᱷᱚᱴᱟᱜ ᱠᱟᱱᱟ᱾ ᱱᱚᱣᱟ ᱠᱚᱨᱮᱱᱟᱜ ᱟᱵᱚᱣᱟᱜ ᱱᱚᱞᱮᱡᱽ ᱛᱟᱦᱮᱱ ᱫᱚᱨᱠᱟᱨ᱾ ᱱᱚᱣᱟ ᱱᱚᱞᱮᱡᱽ ᱰᱮᱵᱷᱞᱚᱯᱢᱮᱱᱴ ᱞᱟᱜᱟᱣ ᱵᱚᱱᱟ ᱟᱵᱚ᱾ ᱱᱚᱣᱟ ᱱᱚᱞᱮᱡᱽ ᱰᱮᱵᱷᱞᱚᱯᱢᱮᱱᱴ ᱦᱚᱸ ᱯᱟᱨᱥᱚᱱᱟᱞᱤᱴᱤ ᱰᱮᱵᱷᱞᱚᱯᱢᱮᱱᱴ ᱨᱮᱱᱟᱜ ᱢᱤᱫᱴᱟᱝ ᱦᱟᱹᱴᱤᱧ ᱠᱟᱱᱟ᱾ Improvement of knowledge, gathering of knowledge. ᱢᱤᱫᱴᱟᱝ ᱮᱢᱟᱨᱡᱤᱝ ᱨᱟᱭᱴᱟᱨ, ᱢᱮᱱᱫᱚ ᱱᱟᱣᱟ ᱚᱱᱚᱞᱤᱭᱟᱹ ᱥᱮ ᱢᱤᱫᱴᱟᱝ ᱡᱩᱣᱟᱹᱱ ᱚᱱᱚᱞᱤᱭᱟᱹ ᱡᱩᱫᱤ ᱟᱭᱟᱜ ᱱᱚᱞᱮᱡᱽ ᱵᱟᱭ ᱜᱮᱫᱟᱨᱟ, ᱟᱭᱟᱜ ᱱᱚᱞᱮᱡᱽ ᱡᱩᱫᱤ ᱵᱟᱝ ᱛᱟᱦᱮᱱ ᱛᱟᱭᱟ, ᱟᱭᱟᱜ ᱚᱞ ᱨᱮ ᱰᱮᱯᱛᱷ ᱵᱟᱝ ᱦᱤᱡᱩᱜᱼᱟ, ᱟᱭᱟᱜ ᱚᱞ ᱨᱮ ᱜᱟᱹᱦᱤᱨ ᱵᱟᱝ ᱦᱤᱡᱩᱜᱼᱟ, ᱟᱭᱟᱜ ᱚᱞ ᱨᱮ ᱵᱷᱮᱨᱟᱭᱴᱤᱥ ᱵᱟᱝ ᱦᱤᱡᱩᱜᱼᱟ, ᱟᱭᱟᱜ ᱚᱞ ᱨᱮ ᱠᱳᱣᱟᱞᱤᱴᱤ ᱵᱟᱝ ᱦᱤᱡᱩᱜᱼᱟ, ᱟᱭᱟᱜ ᱚᱞ ᱨᱮ ᱪᱮᱫ ᱮᱴᱨᱟᱠᱴᱤᱵᱷ ᱤᱭᱩᱱᱤᱠᱱᱮᱥ ᱵᱟᱝ ᱦᱤᱡᱩᱜᱼᱟ᱾ ᱮᱱᱠᱷᱟᱱ ᱯᱟᱨᱥᱚᱱᱟᱞᱤᱴᱤ ᱰᱮᱵᱷᱞᱚᱯᱢᱮᱱᱴ ᱨᱮᱱᱟᱜ ᱟᱨ ᱢᱤᱫᱴᱟᱝ ᱦᱟᱹᱴᱤᱧ ᱫᱚ ᱦᱩᱭᱩᱜ ᱠᱟᱱᱟ ᱜᱮᱫᱟᱨᱤᱝ ᱵᱷᱮᱨᱤᱭᱟᱥ ᱱᱚᱞᱮᱡᱽ᱾ ᱟᱵᱚᱣᱟᱜ ᱟᱹᱰᱤ ᱞᱮᱠᱟᱱᱟᱜ ᱜᱩᱱ, ᱤᱱᱯᱷᱚᱨᱢᱮᱥᱚᱱ ᱟᱵᱚ ᱟᱸᱜᱚᱪ ᱞᱟᱜᱟᱣ ᱵᱚᱱᱟ᱾ ᱟᱨ ᱪᱮᱫ ᱦᱩᱭ ᱫᱟᱲᱮᱭᱟᱜᱼᱟ? ᱟᱵᱚ ᱟᱭᱢᱟ ᱚᱱᱚᱞᱤᱭᱟᱹ ᱢᱮᱱᱟᱜ ᱠᱚᱣᱟ, ᱡᱟᱦᱟᱸᱭ ᱨᱟᱠᱟᱵ ᱦᱤᱡᱩᱜ ᱠᱟᱱ ᱠᱚ ᱚᱱᱚᱞᱤᱭᱟᱹ, ᱢᱮᱱᱫᱚ ᱮᱢᱟᱨᱡᱤᱝ ᱥᱟᱱᱛᱟᱲᱤ ᱨᱟᱭᱴᱟᱨᱥ, ᱢᱮᱱᱫᱚ ᱩᱯᱮᱞᱚᱜ ᱠᱟᱱ ᱥᱟᱱᱛᱟᱲᱤ ᱚᱱᱚᱞᱤᱭᱟᱹ ᱠᱚ ᱡᱚᱛᱚ ᱵᱟᱠᱚ ᱪᱟᱹᱠᱨᱤᱭᱟ᱾ ᱟᱭᱢᱟ ᱢᱮᱱᱟᱜ ᱠᱚᱣᱟ ᱡᱟᱦᱟᱸᱭ ᱠᱚᱣᱟᱜ ᱴᱟᱠᱟ ᱯᱩᱭᱥᱟᱹ ᱵᱟᱹᱱᱩᱜ ᱛᱟᱠᱚᱣᱟ, ᱢᱮᱱᱠᱷᱟᱱ ᱟᱠᱚᱣᱟᱜ ᱚᱞ ᱪᱤᱠᱟᱹ ᱠᱟᱛᱮ ᱠᱚ ᱪᱷᱟᱯᱟᱭᱟ? ᱠᱷᱟᱹᱞᱤ ᱚᱞ ᱠᱟᱛᱮ ᱟᱭᱟᱜ ᱰᱟᱭᱨᱤ ᱨᱮ ᱯᱚᱴᱚᱢ ᱫᱚᱦᱚ ᱠᱟᱛᱮ ᱫᱚ ᱵᱟᱝ ᱦᱩᱭᱩᱜᱼᱟ, ᱚᱱᱟ ᱪᱷᱟᱯᱟ ᱥᱚᱫᱚᱨ ᱦᱩᱭᱩᱜᱼᱟ, ᱛᱚᱵᱮ ᱫᱚ ᱟᱭᱟᱜ ᱩᱭᱦᱟᱹᱨ, ᱟᱭᱟᱜ ᱵᱷᱟᱵᱽᱱᱟ ᱥᱚᱢᱟᱡᱽ ᱛᱟᱞᱟᱨᱮ ᱦᱚᱲ ᱴᱷᱮᱱᱮ ᱯᱟᱥᱱᱟᱣ ᱫᱟᱲᱮᱭᱟᱜᱼᱟ᱾ ᱢᱮᱱᱠᱷᱟᱱ ᱡᱟᱦᱟᱸᱭ ᱚᱱᱚᱞᱤᱭᱟᱹ, ᱡᱟᱦᱟᱸᱭ ᱩᱯᱮᱞᱚᱜ ᱠᱟᱱ ᱱᱟᱣᱟ ᱚᱱᱚᱞᱤᱭᱟᱹ, ᱡᱟᱦᱟᱸᱭ ᱯᱩᱭᱥᱟᱹ ᱵᱟᱹᱱᱩᱜ ᱛᱟᱭᱟ, ᱯᱩᱛᱷᱤ ᱪᱤᱠᱟᱹᱛᱮ ᱪᱷᱟᱯᱟᱭᱟᱭ? ᱡᱩᱫᱤ ᱯᱩᱛᱷᱤ ᱪᱷᱟᱯᱟ ᱨᱮ ᱫᱟᱲᱮ ᱵᱟᱝ ᱛᱟᱦᱮᱱ ᱛᱟᱭᱟ, ᱮᱱᱠᱷᱟᱱ ᱟᱭᱟᱜ ᱚᱞ ᱥᱟᱶᱦᱮᱫ ᱢᱩᱨᱟᱹᱭ ᱪᱤᱠᱟᱹᱛᱮ ᱪᱷᱟᱯᱟᱭᱟ? ᱚᱱᱟ ᱞᱟᱹᱜᱤᱫ ᱫᱚ ᱪᱮᱫ ᱪᱤᱠᱟᱹᱭᱟᱭ? ᱟᱵᱚ ᱥᱟᱱᱛᱟᱲᱤ ᱥᱟᱶᱦᱮᱫ ᱨᱮ ᱡᱮ ᱯᱟᱛᱷᱟᱢ ᱥᱟᱥᱟᱯᱲᱟᱣᱤᱡ ᱢᱮᱱᱟᱜ ᱠᱚᱣᱟ, ᱢᱮᱱᱫᱚ ᱥᱟᱱᱛᱟᱞᱤ ᱢᱮᱜᱟᱡᱤᱱ ᱮᱰᱤᱴᱟᱨᱥ ᱢᱮᱱᱟᱜ ᱠᱚᱣᱟ, ᱩᱱᱠᱩ ᱥᱟᱞᱟᱜ ᱢᱤᱫᱴᱟᱝ ᱥᱟᱹᱜᱟᱹᱭ ᱡᱚᱲᱟᱣ ᱞᱟᱜᱟᱣ ᱮᱭᱟ᱾ ᱩᱱᱤ ᱛᱩᱱᱠᱷᱤ ᱛᱚᱞᱟᱥ ᱞᱟᱜᱟᱣ ᱮᱭᱟ, ᱟᱵᱚ ᱥᱳᱥᱟᱭᱴᱤ ᱨᱮ ᱚᱠᱟ ᱠᱚᱨᱮ ᱥᱟᱱᱛᱟᱲᱤ ᱢᱮᱜᱟᱡᱤᱱ ᱪᱷᱟᱯᱟᱜ ᱠᱟᱱᱟ, ᱚᱱᱟ ᱢᱮᱜᱟᱡᱤᱱ ᱨᱮᱱ ᱮᱰᱤᱴᱟᱨ ᱚᱠᱚᱭ ᱠᱟᱱᱟ ᱠᱚ, ᱚᱠᱚᱭ ᱠᱩᱢᱩᱴ ᱠᱚ ᱪᱷᱟᱯᱟᱭᱮᱫᱟ, ᱩᱱᱠᱩ ᱥᱟᱞᱟᱜ ᱢᱤᱫᱴᱟᱝ ᱨᱤᱞᱮᱥᱚᱱ, ᱢᱤᱫᱴᱟᱝ ᱠᱚᱢᱤᱭᱩᱱᱤᱠᱮᱥᱚᱱ, ᱢᱤᱫᱴᱟᱝ ᱥᱟᱹᱜᱟᱹᱭ ᱡᱚᱲᱟᱣ ᱞᱟᱜᱟᱣ ᱮᱭᱟ, ᱢᱤᱫᱴᱟᱝ ᱱᱟᱯᱟᱭ ᱥᱩᱞᱩᱠ ᱥᱟᱹᱜᱟᱹᱭ ᱡᱚᱲᱟᱣ ᱞᱟᱜᱟᱣ ᱮᱭᱟ, ᱟᱨ ᱚᱱᱟ ᱯᱟᱛᱷᱟᱢ ᱨᱮ ᱚᱞ ᱵᱷᱮᱡᱟ ᱞᱟᱜᱟᱣ ᱮᱭᱟ᱾ ᱱᱚᱜᱼᱚᱭ ᱡᱮ ᱠᱚᱢᱤᱭᱩᱱᱤᱠᱮᱥᱚᱱ ᱛᱮᱭᱟᱨ, ᱢᱤᱫᱴᱟᱝ ᱥᱩᱞᱩᱠ ᱥᱟᱹᱜᱟᱹᱭ ᱛᱮᱭᱟᱨ ᱮᱰᱤᱴᱟᱨ ᱠᱚ ᱥᱟᱶ, ᱱᱚᱣᱟ ᱦᱚᱸ ᱯᱟᱨᱥᱚᱱᱟᱞᱤᱴᱤ ᱰᱮᱵᱷᱞᱚᱯᱢᱮᱱᱴ ᱨᱮᱱᱟᱜ ᱢᱤᱫᱴᱟᱝ ᱦᱟᱹᱴᱤᱧ ᱠᱟᱱᱟ᱾ ᱢᱤᱫᱴᱟᱝ ᱱᱟᱣᱟ ᱚᱱᱚᱞᱤᱭᱟᱹ ᱡᱟᱦᱟᱸ ᱛᱤᱱᱟᱹᱜ ᱮᱰᱤᱴᱟᱨ ᱠᱚ ᱥᱟᱶ ᱟᱭᱟᱜ ᱥᱟᱹᱜᱟᱹᱭ ᱮ ᱡᱚᱲᱟᱣᱟ, ᱟᱨ ᱟᱭᱟᱜ ᱚᱞ ᱮ ᱠᱳᱞᱟ, ᱟᱨ ᱟᱭᱟᱜ ᱚᱞ ᱪᱷᱟᱯᱟᱜ ᱛᱟᱭᱟ, ᱟᱭᱟᱜ ᱨᱤᱠᱚᱜᱱᱤᱥᱚᱱ, ᱢᱮᱱᱫᱚ ᱟᱭᱟᱜ ᱩᱯᱨᱩᱢ ᱵᱟᱹᱲᱛᱤᱜ ᱛᱟᱭᱟ᱾ ᱛᱟᱦᱞᱮ ᱢᱤᱫᱴᱟᱝ ᱱᱟᱣᱟ ᱚᱱᱚᱞᱤᱭᱟᱹ ᱡᱟᱦᱟᱸ ᱯᱟᱨᱥᱚᱱᱟᱞ ᱰᱮᱵᱷᱞᱚᱯᱢᱮᱱᱴ ᱨᱮᱱᱟᱜ ᱢᱤᱫᱴᱟᱝ ᱦᱟᱹᱴᱤᱧ, ᱚᱱᱟ ᱫᱚ ᱦᱩᱭᱩᱜ ᱠᱟᱱᱟ ᱠᱚᱢᱤᱭᱩᱱᱤᱠᱮᱥᱚᱱ ᱵᱮᱱᱟᱣ ᱮᱰᱤᱴᱟᱨ ᱠᱚ ᱥᱟᱶ᱾ ᱟᱨ ᱢᱤᱫᱴᱟᱝ ᱱᱟᱣᱟ ᱚᱱᱚᱞᱤ ᱞᱮᱠᱟ ᱛᱟᱨ ᱢᱤᱫᱴᱟᱝ ᱰᱮᱵᱷᱞᱚᱯᱢᱮᱱᱴ, ᱯᱟᱨᱥᱚᱱᱟᱞ ᱰᱮᱵᱷᱞᱚᱯᱢᱮᱱᱴ ᱨᱮᱱᱟᱜ ᱠᱟᱛᱷᱟ ᱦᱩᱭᱩᱜ ᱠᱟᱱᱟ, ᱡᱟᱦᱟᱸ ᱨᱮᱜᱮ ᱪᱟᱞᱟᱜᱼᱟ, ᱯᱩᱛᱷᱤ ᱠᱤᱨᱤᱧ ᱢᱟ, ᱟᱭᱟᱜ ᱡᱟᱦᱟᱸ ᱠᱮᱯᱟᱵᱤᱞᱤᱴᱤ ᱢᱮᱱᱟᱜ ᱛᱟᱭᱟ, ᱟᱭᱟᱜ ᱡᱟᱦᱟᱸ ᱠᱮᱯᱟᱥᱤᱴᱤ ᱢᱮᱱᱟᱜ ᱛᱟᱭᱟ, ᱚᱱᱟ ᱞᱮᱠᱟᱛᱮ ᱯᱩᱛᱷᱤ ᱠᱤᱨᱤᱧ ᱢᱟ, ᱟᱨ ᱱᱟᱣᱟᱱᱟᱜ ᱯᱟᱛᱷᱟᱢᱮ ᱧᱟᱢ ᱞᱮᱠᱷᱟᱱ ᱚᱱᱟ ᱯᱟᱛᱷᱟᱢᱮ ᱠᱤᱨᱤᱧ ᱢᱟ᱾ ᱱᱚᱜᱼᱚ ᱱᱟ purchasing habit, habit of purchasing books, magazines, ᱯᱩᱛᱷᱤ ᱠᱤᱨᱤᱧ ᱨᱮᱭᱟᱜ ᱦᱮᱣᱟ, ᱢᱮᱜᱟᱡᱤᱱ ᱠᱤᱨᱤᱧ ᱨᱮᱭᱟᱜ ᱦᱮᱣᱟ, ᱱᱚᱣᱟ ᱤᱢᱯᱨᱩᱵᱷ ᱦᱩᱭᱩᱜᱼᱟ᱾ ᱱᱚᱣᱟ ᱦᱚᱸ ᱮᱡ ᱮ ᱨᱟᱭᱴᱟᱨ ᱞᱮᱠᱟᱛᱮ ᱢᱤᱫᱴᱟᱝ ᱯᱟᱨᱥᱚᱱᱟᱞᱤᱴᱤ ᱰᱮᱵᱷᱞᱚᱯᱢᱮᱱᱴ ᱨᱮᱭᱟᱜ ᱢᱤᱫᱴᱟᱝ ᱠᱷᱩᱱᱴᱤ ᱠᱟᱱᱟ, ᱡᱟᱦᱟᱸ ᱫᱚ ᱱᱤᱛᱚᱜ ᱠᱷᱟᱸᱜᱚᱲ ᱧᱮᱞᱚᱜ ᱠᱟᱱᱟ᱾ ᱟᱵᱚᱨᱮᱱ ᱱᱟᱣᱟ ᱱᱟᱣᱟ ᱚᱱᱚᱞᱤᱭᱟᱹ ᱠᱚ ᱵᱟᱠᱚ ᱛᱩᱱᱠᱷᱤ ᱛᱚᱞᱟᱥ ᱮᱫᱟ, ᱚᱠᱟ ᱠᱷᱚᱱ ᱪᱮᱫ ᱯᱟᱛᱷᱟᱢ ᱩᱪᱷᱟᱹᱱᱚᱜ ᱠᱟᱱᱟ, ᱥᱮ ᱵᱩᱠ ᱥᱴᱚᱞ ᱨᱮ ᱪᱮᱫ ᱯᱟᱛᱷᱟᱢ ᱠᱚ ᱦᱮᱡ ᱟᱠᱟᱱᱟ, ᱵᱟᱠᱚ ᱛᱩᱱᱠᱷᱤ ᱛᱚᱞᱟᱥ ᱮᱫᱟ᱾ ᱱᱚᱜᱼᱚ ᱱᱚᱣᱟ ᱠᱷᱟᱸᱜᱚᱲ ᱠᱚ ᱟᱵᱚᱨᱮᱱ ᱱᱟᱣᱟ ᱚᱱᱚᱞᱤᱭᱟᱹ, ᱢᱮᱱᱫᱚ ᱮᱢᱟᱨᱡᱤᱝ ᱥᱟᱱᱛᱟᱲᱤ ᱨᱟᱭᱴᱟᱨᱥ, ᱱᱚᱜᱼᱚ ᱱᱚᱣᱟ ᱚᱵᱷᱟᱨᱠᱟᱢ ᱞᱟᱜᱟᱣ ᱠᱚᱣᱟ, ᱟᱠᱚᱣᱟᱜ ᱱᱚᱣᱟ ᱯᱩᱛᱷᱤ ᱠᱤᱨᱤᱧ ᱨᱮᱭᱟᱜ ᱦᱮᱣᱟ ᱠᱮᱴᱮᱡ ᱞᱟᱜᱟᱣ ᱠᱚᱣᱟ᱾ ᱟᱨ ᱪᱮᱫ ᱯᱩᱛᱷᱤ ᱥᱟᱢᱴᱟᱣ ᱫᱚᱦᱚ, ᱠᱟᱞᱮᱠᱥᱚᱱ, ᱱᱚᱣᱟ ᱢᱤᱫᱴᱟᱝ ᱚᱱᱚᱞᱤᱭᱟᱹ ᱞᱮᱠᱟᱛᱮ ᱯᱟᱨᱥᱚᱱᱟᱞᱤᱴᱤ ᱰᱮᱵᱷᱞᱚᱯᱢᱮᱱᱴ ᱨᱮᱱᱟᱜ ᱢᱤᱫᱴᱟᱝ ᱦᱟᱹᱴᱤᱧ ᱠᱟᱱᱟ᱾ ᱯᱩᱛᱷᱤ ᱥᱟᱢᱴᱟᱣ ᱫᱚᱦᱚ, ᱠᱟᱞᱮᱠᱥᱚᱱ ᱚᱲᱟᱜ ᱨᱮ ᱫᱚᱦᱚ, ᱱᱚᱣᱟ ᱢᱤᱫᱴᱟᱝ ᱟᱹᱰᱤ ᱢᱟᱨᱟᱝ ᱦᱮᱵᱤᱴ᱾ ᱱᱚᱣᱟ ᱛᱟᱞᱟᱛᱮ ᱢᱚᱱᱮ ᱦᱩᱭᱩᱜᱼᱟ ᱡᱮ ᱟᱭᱟᱜ ᱯᱟᱹᱨᱥᱤ ᱥᱟᱶᱦᱮᱫ ᱪᱮᱛᱟᱱ ᱛᱤᱱᱟᱹᱜ ᱫᱩᱞᱟᱹᱲ ᱢᱮᱱᱟᱜ ᱛᱟᱭᱟ, ᱱᱚᱣᱟ ᱯᱩᱛᱷᱤ ᱥᱟᱢᱴᱟᱣ ᱫᱚᱦᱚ ᱨᱮᱱᱟᱜ ᱟᱭᱟᱜ ᱦᱮᱵᱤᱴ ᱪᱮᱛᱟᱱ ᱨᱮ ᱢᱤᱫᱴᱟᱝ ᱟᱭᱟᱜ ᱩᱯᱨᱩᱢᱮ ᱥᱚᱫᱚᱨ ᱫᱟᱲᱮᱭᱟᱜᱼᱟ᱾ ᱛᱟᱦᱞᱮ ᱯᱩᱛᱷᱤ ᱠᱟᱞᱮᱠᱥᱚᱱ ᱢᱤᱫᱴᱟᱝ personality development as a emerging Santali writer ᱞᱮᱠᱟᱛᱮ ᱢᱤᱫᱴᱟᱝ ᱟᱹᱰᱤ ᱢᱟᱨᱟᱝ ᱦᱟᱹᱴᱤᱧ ᱠᱟᱱᱟ᱾ ᱟᱨ ᱡᱟᱦᱟᱸ ᱨᱮᱜᱮ ᱪᱟᱞᱟᱜᱼᱟ ᱵᱟ ᱟᱭᱟᱜ ᱥᱩᱨ ᱥᱩᱯᱩᱨ ᱡᱟᱦᱟᱸᱭ ᱥᱟᱱᱛᱟᱲᱤ ᱚᱱᱚᱞᱤᱭᱟᱹ ᱢᱮᱱᱟᱜ ᱠᱚᱣᱟ, ᱯᱩᱨᱩᱫᱷᱩᱞ ᱚᱱᱚᱞᱤᱭᱟᱹ, ᱩᱱᱠᱩ ᱥᱟᱞᱟᱜ ᱢᱤᱫᱴᱟᱝ ᱣᱟᱨᱢ ᱨᱤᱞᱮᱥᱚᱱᱥᱤᱯ ᱮ ᱛᱮᱭᱟᱨ ᱢᱟ, ᱢᱤᱫᱴᱟᱝ ᱩᱨᱜᱩᱢ ᱥᱟᱹᱜᱟᱹᱭ ᱮ ᱛᱮᱭᱟᱨ ᱢᱟ, ᱠᱚᱢᱤᱭᱩᱱᱤᱠᱮᱥᱚᱱ ᱫᱚᱦᱚᱭ ᱢᱟ᱾ ᱟᱵᱚᱨᱮᱱ ᱡᱟᱦᱟᱸᱭ ᱯᱩᱨᱩᱫᱷᱩᱞ ᱠᱚ ᱢᱮᱱᱟᱜ ᱠᱚᱣᱟ, ᱩᱱᱠᱩ ᱥᱟᱞᱟᱜ ᱢᱤᱫᱴᱟᱝ ᱥᱟᱹᱜᱟᱹᱭ ᱫᱚᱦᱚᱭ ᱢᱟ᱾ ᱟᱨ ᱪᱮᱫ ᱩᱱᱠᱩ ᱥᱟᱞᱟᱜ ᱥᱟᱹᱜᱟᱹᱭ ᱫᱚᱦᱚ ᱞᱮᱠᱷᱟᱱ ᱟᱡ ᱮᱱᱠᱟᱨᱮᱡᱽᱢᱮᱱᱴ ᱮ ᱧᱟᱢᱟ ᱩᱱᱠᱩ ᱴᱷᱮᱱ ᱠᱷᱚᱱ, ᱟᱡ ᱢᱳᱴᱤᱵᱷᱮᱴᱮᱰᱚᱜ ᱟᱭ, ᱩᱫᱽᱜᱟᱹᱣ ᱟᱭ, ᱩᱥᱠᱩᱨ ᱮ ᱧᱟᱢᱟ᱾ ᱛᱚ ᱟᱵᱚᱨᱮᱱ ᱢᱟᱹᱱᱟᱱ ᱥᱮ ᱯᱩᱨᱩᱫᱷᱩᱞ ᱚᱱᱚᱞᱤᱭᱟᱹ ᱠᱚ ᱥᱟᱶ ᱥᱟᱹᱜᱟᱹᱭ ᱫᱚᱦᱚ, ᱱᱚᱣᱟ ᱦᱚᱸ ᱟᱹᱰᱤ ᱢᱟᱨᱟᱝ ᱢᱤᱫᱴᱟᱝ ᱯᱟᱨᱥᱚᱱᱟᱞᱤᱴᱤ ᱰᱮᱵᱷᱞᱚᱯᱢᱮᱱᱴ ᱨᱮᱱᱟᱜ ᱢᱤᱫᱴᱟᱝ ᱦᱟᱹᱴᱤᱧ ᱠᱟᱱᱟ᱾ ᱢᱮᱱᱠᱷᱟᱱ ᱱᱚᱣᱟ ᱦᱚᱸ ᱱᱮᱛᱟᱨ ᱧᱮᱞᱚᱜ ᱠᱟᱱᱟ, ᱚᱱᱠᱟ ᱵᱟᱝ ᱧᱮᱞᱚᱜ ᱠᱟᱱᱟ ᱥᱟᱹᱜᱟᱹᱭ ᱫᱚᱦᱚ᱾ ᱱᱚᱣᱟ ᱪᱮᱫ ᱤᱧ ᱞᱟᱹᱭᱫᱟ, ᱤᱧ ᱫᱚ ᱵᱟᱹᱧ ᱵᱟᱰᱟᱭᱟ ᱛᱤᱱᱟᱹᱜ ᱦᱚᱲ ᱯᱮ ᱩᱨᱩᱢᱤᱧᱟ, ᱤᱧ ᱫᱚ ᱢᱤᱫᱴᱟᱝ ᱥᱟᱱᱛᱟᱲᱤ ᱯᱟᱛᱷᱟᱢ ᱨᱮ ᱮᱰᱤᱴᱚᱨ ᱠᱟᱹᱱᱟᱹᱧ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ, ᱢᱤᱫᱴᱟᱝ ᱱᱟᱣᱟ ᱚᱱᱚᱞᱤᱭᱟᱹ ᱦᱚᱸ ᱤᱧ ᱴᱷᱮᱱ ᱵᱟᱠᱚ ᱦᱮᱡ ᱞᱮᱱᱟ ᱩᱯᱨᱩᱢᱚᱜ ᱞᱟᱹᱜᱤᱫ, ᱥᱮ ᱯᱟᱛᱷᱟᱢ ᱨᱮᱱᱟᱜ ᱵᱟᱠᱚ ᱠᱷᱚᱡᱽ ᱞᱮᱫᱟ ᱛᱤᱥ ᱩᱪᱷᱟᱹᱱᱚᱜ ᱠᱟᱱᱟ ᱢᱮᱱᱛᱮ ᱥᱟᱨᱡᱚᱢ᱾ ᱟᱞᱮ ᱡᱟᱦᱟᱸ ᱞᱮ ᱩᱪᱷᱟᱹᱱ ᱛᱟᱦᱮᱱᱟ, ᱚᱱᱟ ᱯᱟᱛᱷᱟᱢ ᱧᱩᱛᱩᱢ ᱠᱟᱱᱟ ᱥᱟᱨᱡᱚᱢ ᱢᱚᱱ᱾ ᱢᱮᱱᱠᱷᱟᱱ ᱤᱧ ᱞᱟᱹᱭ ᱠᱮᱫᱟ, ᱤᱧᱟᱹᱜ ᱴᱚᱯᱤᱠ ᱫᱚ ᱦᱩᱭᱩᱜ ᱠᱟᱱᱟ ᱢᱳᱴᱤᱵᱷᱮᱥᱚᱱᱟᱞ ᱴᱟᱭᱤᱯ ᱢᱤᱫᱴᱟᱝ ᱴᱚᱯᱤᱠ, ᱚᱱᱟ ᱞᱟᱹᱜᱤᱫ ᱱᱚᱣᱟ ᱠᱟᱛᱷᱟᱧ ᱢᱮᱱ ᱠᱮᱫᱟ᱾ ᱟᱨ ᱪᱮᱫ, ᱢᱤᱫᱴᱟᱝ ᱱᱟᱣᱟ ᱚᱱᱚᱞᱤᱭᱟᱹ ᱡᱚᱠᱷᱚᱱ ᱯᱟᱛᱷᱟᱢ ᱨᱮᱱᱟᱜ ᱵᱟᱭ ᱠᱷᱚᱡᱽ ᱵᱟᱭ ᱦᱟᱛᱟᱣ ᱫᱟ, ᱮᱱᱠᱷᱟᱱ ᱵᱩᱡᱷᱟᱹᱣ ᱦᱩᱭᱩᱜᱼᱟ ᱚᱠᱟ ᱴᱷᱮᱱ ᱪᱚ ᱩᱱᱤᱭᱟᱜ ᱯᱟᱨᱥᱚᱱᱟᱞᱤᱴᱤ ᱨᱮ ᱚᱠᱟ ᱴᱷᱮᱱ ᱪᱚ ᱢᱤᱫᱴᱟᱝ ᱠᱷᱟᱸᱜᱚᱴ ᱢᱮᱱᱟᱜᱼᱟ᱾ ᱢᱤᱫᱴᱟᱝ ᱱᱟᱣᱟ ᱚᱱᱚᱞᱤᱭᱟᱹ ᱡᱚᱠᱷᱚᱱ ᱧᱩᱛᱩᱢᱟᱱ ᱚᱱᱚᱞᱤᱭᱟᱹ ᱠᱚ ᱥᱟᱶ ᱵᱟᱭ ᱩᱯᱨᱩᱢᱚᱜ ᱠᱟᱱᱟ, ᱥᱟᱹᱜᱟᱹᱭ ᱵᱟᱭ ᱡᱚᱲᱟᱣ ᱫᱟ, ᱮᱱᱠᱷᱟᱱ ᱵᱩᱡᱷᱟᱹᱣ ᱩᱱᱤᱭᱟᱜ ᱯᱟᱨᱥᱚᱱᱟᱞᱤᱴᱤ ᱨᱮ ᱚᱠᱟᱴᱟᱜ ᱠᱷᱟᱸᱜᱚᱴ ᱢᱮᱱᱟᱜᱼᱟ᱾ ᱱᱚᱜᱼᱚ ᱱᱚᱣᱟ ᱠᱷᱟᱢᱵᱚᱴ ᱳᱵᱷᱟᱨᱠᱟᱢ ᱞᱟᱜᱟᱣ ᱵᱚᱱᱟ᱾ ᱢᱟᱨᱟᱝ ᱚᱱᱚᱞᱤᱭᱟᱹ ᱠᱚ ᱥᱟᱶ ᱥᱟᱹᱜᱟᱹᱭ ᱠᱟᱛᱮ ᱢᱟᱹᱱ ᱮᱢ ᱥᱮᱬᱟ ᱞᱟᱜᱟᱣ ᱵᱚᱱᱟ᱾ ᱟᱨ ᱢᱤᱫᱴᱟᱝ ᱠᱟᱛᱷᱟ, ᱡᱟᱦᱟᱸ ᱜᱮ ᱱᱟᱣᱟ ᱱᱟᱣᱟ ᱵᱚᱱ ᱚᱞᱟ, ᱟᱵᱚᱨᱮᱱ ᱜᱟᱛᱮ ᱚᱱᱚᱞᱤᱭᱟᱹ ᱥᱟᱶ ᱜᱟᱞᱢᱟᱨᱟᱣ ᱠᱟᱛᱮ ᱟᱵᱚ ᱵᱚᱱ ᱛᱩᱞᱟᱹ ᱡᱚᱠᱷᱟ ᱫᱟᱲᱮᱭᱟᱜᱼᱟ, ᱤᱧᱟᱹᱜ ᱱᱚᱣᱟ ᱱᱟᱣᱟ ᱚᱞ ᱚᱠᱟ ᱞᱮᱠᱟ ᱦᱩᱭ ᱠᱟᱱᱟ, ᱥᱮ ᱤᱧᱟᱹᱜ ᱚᱞ ᱨᱮ ᱚᱠᱟᱴᱟᱜ ᱠᱷᱟᱢᱛᱤ ᱢᱮᱱᱟᱜᱼᱟ, ᱚᱱᱟ ᱥᱩᱫᱷᱨᱟᱹᱣ ᱫᱟᱲᱮᱭᱟᱜᱼᱟ ᱵᱚᱱ᱾ ᱱᱚᱣᱟ ᱦᱩᱭᱩᱜ ᱠᱟᱱᱟ ᱯᱟᱨᱥᱚᱱᱟᱞ ᱰᱮᱵᱷᱞᱚᱯᱢᱮᱱᱴ ᱨᱮᱱᱟᱜ ᱦᱤᱸᱥ ᱠᱚ᱾ ᱱᱚᱣᱟ ᱫᱚ ᱨᱟᱭᱴᱟᱨ ᱠᱚ, ᱨᱟᱭᱴᱟᱨ ᱞᱮᱠᱟ ᱠᱟᱛᱮ, ᱢᱤᱫᱴᱟᱝ ᱠᱚᱢᱚᱱ ᱯᱟᱨᱥᱚᱱ ᱞᱮᱠᱟᱛᱮ ᱯᱟᱨᱥᱚᱱᱟᱞ ᱰᱮᱵᱷᱞᱚᱯᱢᱮᱱᱴ ᱨᱮᱱᱟᱜ ᱠᱟᱛᱷᱟ ᱫᱚ ᱵᱟᱝ ᱠᱟᱱᱟ ᱱᱚᱣᱟ ᱫᱚ᱾ ᱱᱚᱣᱟ ᱪᱮᱫᱟᱜ ᱥᱮ ᱞᱟᱹᱭ ᱠᱮᱫᱟ, ᱱᱚᱣᱟ ᱫᱚ ᱟᱹᱰᱤ ᱢᱟᱨᱟᱝ ᱴᱚᱯᱤᱠ ᱠᱟᱱᱟ᱾ ᱟᱨ ᱪᱮᱫ ᱯᱟᱨᱥᱚᱱᱟᱞᱤᱴᱤ ᱰᱮᱵᱷᱞᱚᱯᱢᱮᱱᱴ ᱫᱚ ᱟᱹᱰᱤ ᱢᱟᱨᱟᱝ ᱞᱟᱹᱴᱩ ᱡᱤᱱᱤᱥ ᱠᱟᱱᱟ᱾ ᱟᱨ ᱪᱮᱫ ᱱᱚᱰᱮ ᱫᱚ ᱢᱤᱫᱴᱟᱝ ᱚᱱᱚᱞᱤᱭᱟᱹ ᱞᱮᱠᱟ ᱠᱟᱛᱮ ᱟᱢᱟᱜ ᱯᱟᱨᱥᱚᱱᱟᱞᱤᱴᱤ ᱪᱤᱠᱟ ᱠᱟᱛᱮᱢ ᱰᱮᱵᱷᱞᱚᱯᱢᱮᱱᱴᱟ, ᱱᱚᱣᱟᱧ ᱞᱟᱹᱭ ᱠᱮᱫ ᱛᱟᱵᱚᱱᱟ᱾ ᱱᱤᱭᱟᱹ ᱫᱚ ᱥᱠᱤᱞ᱾ ᱥᱠᱤᱞ ᱫᱚ ᱦᱩᱭᱩᱜ ᱠᱟᱱᱟ ᱡᱟᱦᱟᱸ ᱦᱚᱨᱟᱛᱮ ᱟᱢ ᱢᱤᱫᱴᱟᱝ ᱠᱟᱹᱢᱤ ᱟᱹᱰᱤ ᱱᱟᱯᱟᱭ ᱟᱛᱮ, ᱢᱤᱫᱴᱟᱝ ᱥᱩᱜᱩᱲ ᱟᱛᱮ ᱟᱢᱮᱢ ᱠᱟᱹᱢᱤ ᱫᱟᱲᱮᱭᱟᱜᱼᱟ, ᱚᱱᱟ ᱜᱮᱠᱚ ᱢᱮᱛᱟᱜ ᱠᱟᱱᱟ ᱥᱠᱤᱞ ᱫᱚ᱾ ᱢᱤᱫᱴᱟᱝ ᱦᱚᱲ ᱡᱚᱛᱚ, ᱢᱟᱱᱮ, ᱨᱚᱲ, ᱥᱯᱤᱠᱤᱝ ᱫᱚ ᱦᱩᱭᱩᱜ ᱠᱟᱱᱟ ᱥᱠᱤᱞ, ᱢᱮᱱᱠᱷᱟᱱ ᱚᱠᱚᱭ ᱫᱚ ᱟᱹᱰᱤ ᱢᱚᱡᱽ ᱠᱚ ᱨᱚᱲ ᱫᱟᱲᱮᱭᱟᱜᱼᱟ, ᱡᱟᱦᱟᱸᱭᱟᱜ ᱨᱚᱲ ᱟᱸᱡᱚᱢ ᱞᱟᱹᱜᱤᱫ ᱦᱚᱲ ᱠᱚ ᱛᱷᱤᱨ ᱠᱚᱜᱼᱟ, ᱛᱚ ᱩᱱᱤᱭᱟᱜ ᱵᱷᱤᱛᱨᱤ ᱚᱱᱠᱟᱱ ᱥᱠᱤᱞ ᱢᱮᱱᱟᱜᱼᱟ ᱡᱟᱦᱟᱸ ᱠᱟᱛᱮ ᱦᱚᱲ ᱮᱴᱨᱟᱠᱴᱮᱰ᱾ ᱛᱚ ᱢᱤᱫᱴᱟᱝ ᱚᱱᱚᱞᱤᱭᱟᱹᱣᱟᱜ ᱥᱠᱤᱞ ᱦᱚᱸ ᱚᱱᱠᱟᱱ ᱦᱩᱭ ᱞᱟᱹᱠᱛᱤ ᱠᱟᱱᱟ᱾ ᱟᱨ ᱪᱮᱫ ᱥᱠᱤᱞ ᱫᱚ ᱵᱟᱨ ᱞᱮᱠᱟᱱᱟᱜ ᱠᱟᱱᱟ, ᱢᱤᱫᱴᱟᱝ ᱫᱚ ᱦᱟᱨᱰ ᱥᱠᱤᱞ ᱟᱨ ᱢᱤᱫᱴᱟᱝ ᱥᱚᱯᱷᱴ ᱥᱠᱤᱞ᱾ ᱦᱟᱨᱰ ᱥᱠᱤᱞ ᱫᱚ ᱚᱠᱟ ᱞᱮᱠᱟᱱᱟ? ᱚᱱᱚᱞᱤᱭᱟᱹ ᱚᱞ ᱮᱫᱟᱭ, ᱚᱞ ᱨᱮᱱᱟᱜ ᱫᱟᱲᱮ ᱢᱮᱱᱟᱜ ᱛᱟᱭᱟ, ᱱᱚᱣᱟ ᱫᱚ ᱦᱟᱨᱰ ᱥᱠᱤᱞ ᱠᱟᱱᱟ᱾ ᱡᱚᱛᱚ ᱦᱚᱲ ᱵᱚᱱ ᱚᱞ ᱫᱟᱲᱮᱭᱟᱜᱼᱟ, ᱚᱱᱚᱞᱤᱭᱟᱹ ᱡᱚᱛᱚ ᱦᱚᱲ ᱠᱚ ᱚᱞ ᱫᱟᱲᱮᱭᱟᱜᱼᱟ᱾ ᱮᱠᱴᱤᱝ, ᱨᱟᱭᱴᱤᱝ, ᱞᱤᱥᱮᱱᱤᱝ, ᱥᱟᱭᱠᱮᱞ ᱪᱟᱹᱞᱩ, ᱱᱚᱣᱟ ᱡᱚᱛᱚ ᱜᱮ ᱦᱟᱨᱰ ᱥᱠᱤᱞ ᱠᱟᱱᱟ᱾ ᱢᱮᱱᱠᱷᱟᱱ ᱥᱚᱯᱷᱴ ᱥᱠᱤᱞ ᱫᱚ ᱪᱮᱫ? ᱥᱚᱯᱷᱴ ᱥᱠᱤᱞ ᱫᱚ ᱟᱹᱰᱤ ᱞᱮᱠᱟᱱᱟᱜ ᱢᱮᱱᱟᱜᱼᱟ᱾ Communication skill, listening skill, problem solving skill, ᱱᱚᱣᱟ ᱠᱚ ᱠᱟᱱᱟ᱾ ᱢᱟᱱᱮ ᱯᱨᱮᱥᱟᱨ ᱨᱮ ᱛᱟᱦᱮᱸ ᱠᱟᱛᱮ ᱚᱞ ᱨᱮᱭᱟᱜ skill, team management, team spirit, ᱱᱚᱣᱟ ᱠᱚ ᱦᱩᱭᱩᱜ ᱠᱟᱱᱟ ᱥᱚᱯᱷᱴ ᱥᱠᱤᱞ ᱨᱮᱱᱟᱜ᱾ ᱛᱚ ᱠᱚᱢᱤᱭᱩᱱᱤᱠᱮᱥᱚᱱ ᱥᱠᱤᱞ ᱚᱠᱟ ᱞᱮᱠᱟ? ᱡᱟᱦᱟᱸᱭ ᱱᱟᱣᱟ ᱚᱱᱚᱞᱤᱭᱟᱹ ᱠᱟᱱᱟ ᱠᱚ, ᱟᱭᱟᱜ ᱠᱚᱢᱤᱭᱩᱱᱤᱠᱮᱥᱚᱱ ᱥᱠᱤᱞ ᱱᱚᱝᱠᱟ ᱛᱮ ᱰᱮᱵᱷᱞᱚᱯ ᱫᱟᱲᱮᱭᱟᱜᱼᱟ᱾ ᱢᱤᱫᱴᱟᱝ ᱚᱱᱚᱞᱤᱭᱟᱹ, ᱡᱟᱦᱟᱸᱭ ᱚᱱᱚᱞᱤᱭᱟᱹ ᱠᱟᱱᱟᱭ, ᱩᱱᱤᱭᱟᱜ ᱨᱚᱲ ᱨᱮᱱᱟᱜ ᱦᱚᱨᱟ ᱦᱚᱸ ᱵᱷᱤᱱᱟᱹᱜ ᱛᱟᱭᱟ᱾ ᱩᱱᱤ ᱟᱹᱛᱷᱟᱹᱣᱲᱤ ᱵᱟᱭ ᱨᱚᱲᱟ᱾ ᱡᱟᱦᱟᱸᱭ ᱠᱚ ᱥᱟᱶ ᱮ ᱜᱟᱞᱢᱟᱨᱟᱜᱼᱟ, ᱟᱭᱟᱜ ᱟᱛᱳ ᱨᱮ ᱦᱩᱭᱩᱜ, ᱟᱭᱟᱜ ᱠᱟᱹᱢᱤ ᱴᱷᱟᱶ ᱨᱮ ᱦᱩᱭᱩᱜ, ᱟᱡᱨᱮᱱ ᱜᱟᱛᱮ ᱜᱟᱯᱟᱛᱮ ᱥᱟᱶ ᱦᱩᱭᱩᱜ, ᱥᱮ ᱢᱤᱫᱴᱟᱝ ᱥᱟᱫᱷᱟᱨᱚᱱ ᱦᱚᱲ ᱥᱟᱶ, ᱟᱡ ᱡᱚᱠᱷᱚᱱᱮ ᱨᱚᱲᱟ, ᱟᱭᱟᱜ ᱨᱚᱲ ᱨᱮᱱᱟᱜ ᱟᱞᱟᱫᱟ ᱨᱟᱫᱟ ᱛᱟᱦᱮᱱᱟ᱾ ᱢᱤᱫᱴᱟᱝ ᱚᱱᱚᱞᱤᱭᱟᱹᱣᱟᱜ ᱡᱟᱦᱟᱸ ᱞᱮᱠᱟ ᱨᱚᱲ ᱨᱮᱱᱟᱜ ᱠᱟᱛᱷᱟ ᱠᱟᱱᱟ, ᱚᱱᱠᱟ ᱢᱤᱫᱴᱟᱝ ᱚᱱᱟ ᱨᱚᱲ ᱦᱮᱣᱟᱜ ᱦᱩᱭᱩᱜᱼᱟ᱾ ᱟᱨ ᱪᱮᱫ ᱴᱷᱤᱠ ᱴᱷᱟᱠ ᱨᱚᱲ ᱢᱟ᱾ ᱟᱵᱚ ᱫᱚ ᱟᱵᱚᱣᱟᱜ ᱟᱭᱳ ᱟᱲᱟᱝ ᱥᱟᱱᱛᱟᱲᱤ ᱠᱟᱱ ᱨᱮᱦᱚᱸ, ᱟᱵᱚ ᱫᱚ ᱟᱹᱛᱷᱟᱹᱱ ᱦᱚᱲ ᱢᱚᱡᱽ ᱛᱮᱦᱚᱸ ᱥᱟᱱᱛᱟᱲᱤ ᱵᱟᱵᱚᱱ ᱨᱚᱲ ᱫᱟᱲᱮᱭᱟᱜ ᱛᱟᱦᱮᱱᱟ᱾ ᱱᱚᱣᱟ ᱫᱚ ᱟᱹᱰᱤ ᱦᱚᱲ ᱵᱟᱵᱚᱱ ᱦᱩᱫᱤᱥ ᱟᱠᱟᱫᱟ᱾ ᱛᱚ ᱢᱤᱫᱴᱟᱝ ᱡᱟᱦᱟᱸᱭ ᱚᱱᱚᱞᱤᱭᱟᱹ ᱠᱟᱱᱟᱭ, ᱩᱯᱮᱞᱚᱜ ᱠᱟᱱᱟ ᱚᱱᱚᱞᱤᱭᱟᱹ, ᱱᱚᱣᱟ ᱠᱚᱢᱤᱭᱩᱱᱤᱠᱮᱥᱚᱱ ᱥᱠᱤᱞ ᱥᱮᱬᱟ ᱞᱟᱜᱟᱣ ᱟᱭᱟ᱾ ᱪᱤᱠᱟᱹ ᱠᱟᱛᱮᱧ ᱨᱚᱲᱟ? ᱟᱹᱱᱟᱹᱲᱤ ᱦᱚᱲ ᱥᱟᱶ ᱤᱧ ᱧᱟᱯᱟᱢ ᱞᱮᱱᱠᱷᱟᱱ ᱩᱱᱠᱩ ᱥᱟᱶ ᱪᱤᱠᱟᱹᱛᱤᱧ ᱩᱯᱨᱩᱢᱚᱜᱼᱟ, ᱪᱤᱠᱟᱹᱛᱤᱧ ᱨᱚᱲᱟ? ᱱᱚᱜᱼᱚ ᱱᱟ ᱠᱚᱢᱤᱭᱩᱱᱤᱠᱮᱥᱚᱱ ᱥᱠᱤᱞ ᱦᱚᱸ ᱰᱮᱵᱷᱞᱚᱯ ᱞᱟᱜᱟᱜᱼᱟ᱾ ᱞᱤᱥᱮᱱᱤᱝ ᱥᱠᱤᱞ, ᱡᱚᱠᱷᱚᱱ ᱜᱮ ᱡᱟᱦᱟᱸ ᱴᱷᱮᱱ ᱜᱟᱞᱢᱟᱨᱟᱣ ᱦᱩᱭᱩᱜᱼᱟ ᱥᱮ ᱯᱩᱨᱩᱫᱷᱩᱞ ᱚᱱᱚᱞᱤᱭᱟᱹ ᱠᱚ ᱛᱟᱦᱮᱱᱟ, ᱜᱟᱞᱢᱟᱨᱟᱣ ᱟᱠᱚ, ᱢᱚᱡᱽ ᱛᱮ ᱟᱸᱡᱚᱢ ᱦᱩᱭᱩᱜᱼᱟ᱾ ᱟᱯᱱᱟᱨ ᱨᱚᱲ ᱢᱟᱲᱟᱝ ᱡᱟᱹᱥᱛᱤ ᱟᱸᱡᱚᱢ ᱦᱩᱭᱩᱜᱼᱟ᱾ ᱚᱱᱟ ᱞᱤᱥᱮᱱᱤᱝ ᱠᱮᱯᱟᱵᱤᱞᱤᱴᱤ, ᱞᱤᱥᱮᱱᱤᱝ ᱥᱠᱤᱞ ᱰᱮᱵᱷᱞᱚᱯ ᱞᱟᱜᱟᱣ ᱵᱚᱱᱟ᱾ ᱱᱚᱝᱠᱟ ᱧᱮᱞ ᱠᱟᱱᱟ, ᱟᱵᱚ ᱫᱚ ᱟᱸᱡᱚᱢ ᱵᱚᱱ ᱠᱚᱢ, ᱨᱚᱲ ᱥᱟᱱᱟ ᱵᱚᱱ ᱡᱟᱹᱥᱛᱤ᱾ ᱢᱮᱱᱠᱷᱟᱱ ᱞᱤᱥᱮᱱᱤᱝ ᱥᱠᱤᱞ ᱟᱢᱟᱜ ᱮᱢ ᱰᱮᱵᱷᱞᱚᱯ ᱞᱮᱱᱠᱷᱟᱱ ᱟᱹᱰᱤ ᱟᱹᱰᱤ ᱠᱤᱪᱷᱩ ᱟᱢ ᱥᱮᱬᱟ ᱫᱟᱲᱮᱭᱟᱜᱼᱟ᱾ ᱱᱚᱣᱟ ᱤᱧ ᱧᱮᱞ ᱠᱟᱫᱟ, ᱡᱟᱦᱟᱱ ᱟᱠᱷᱲᱟ ᱠᱚᱨᱮ ᱜᱮᱧ ᱪᱟᱞᱟᱜᱼᱟ, ᱤᱧᱟᱹᱜ ᱠᱟᱛᱷᱟᱧ ᱢᱮᱱᱫᱟ, ᱡᱟᱦᱟᱸ ᱴᱷᱮᱱ ᱜᱮ ᱯᱩᱨᱩᱫᱷᱩᱞ ᱚᱱᱚᱞᱤᱭᱟᱹ ᱠᱚ ᱜᱟᱞᱢᱟᱨᱟᱣᱟ, ᱤᱧ ᱛᱷᱤᱨ ᱠᱟᱛᱮ ᱛᱤᱸᱜᱩ ᱠᱚᱜ ᱟᱸᱡᱚᱢᱟᱹᱧ᱾ ᱪᱮᱫᱟᱜ ᱥᱮ ᱩᱱᱠᱩᱣᱟᱜ ᱜᱟᱞᱢᱟᱨᱟᱣ ᱛᱟᱞᱟᱛᱮ ᱟᱹᱰᱤ ᱜᱟᱱ, ᱟᱹᱰᱤ ᱜᱟᱱ ᱱᱚᱞᱮᱡᱽ ᱧᱟᱢᱚᱜᱼᱟ᱾ ᱛᱚ ᱱᱚᱣᱟ ᱡᱮ ᱞᱤᱥᱮᱱᱤᱝ ᱥᱠᱤᱞ, ᱱᱚᱣᱟ᱾ ᱟᱨ ᱢᱤᱫᱴᱟᱝ ᱴᱤᱢ ᱥᱯᱤᱨᱤᱴ, ᱴᱤᱢ ᱢᱮᱱᱮᱡᱽᱢᱮᱱᱴ, ᱱᱚᱣᱟ ᱥᱚᱯᱷᱴ ᱥᱠᱤᱞ ᱨᱮᱱᱟᱜ ᱢᱤᱫᱴᱟᱝ ᱦᱟᱹᱴᱤᱧ᱾ ᱟᱵᱚ ᱡᱟᱦᱟᱱᱟᱜ ᱵᱚᱱ ᱠᱟᱹᱢᱤᱭᱟ, ᱱᱚᱣᱟ ᱚᱱᱚᱞᱤᱭᱟᱹ ᱜᱟᱶᱛᱟ ᱠᱟᱹᱢᱤ ᱢᱮᱱᱟᱜᱼᱟ, ᱟᱵᱚᱣᱟᱜ ᱤᱱᱵᱷᱚᱞᱵᱷᱢᱮᱱᱴ ᱱᱚᱰᱮ ᱛᱟᱦᱮᱸ ᱫᱚᱨᱠᱟᱨ ᱠᱟᱱᱟ, ᱜᱚᱲᱚ ᱨᱮᱱᱟᱜ ᱛᱟᱦᱮᱸ ᱫᱚᱨᱠᱟᱨ ᱠᱟᱱᱟ᱾ ᱱᱟᱣᱟ ᱱᱟᱣᱟ ᱡᱟᱦᱟᱸ ᱚᱱᱚᱞᱤᱭᱟᱹ ᱢᱮᱱᱟᱜ ᱠᱚᱣᱟ, ᱩᱱᱠᱩ ᱚᱱᱚᱞᱤᱭᱟᱹ ᱟᱵᱚᱣᱟᱜ ᱱᱚᱣᱟ ᱚᱱᱠᱟ ᱱᱩᱱ ᱢᱟᱨᱟᱝ ᱠᱟᱹᱢᱤ ᱨᱮ ᱪᱮᱫ ᱜᱚᱲᱚᱭ ᱮᱢ ᱫᱟᱲᱮᱭᱟᱜ ᱠᱟᱱᱟ, ᱴᱤᱢ ᱣᱟᱨᱠ ᱨᱮ ᱩᱱᱤᱭᱟᱜ ᱥᱯᱤᱨᱤᱴ ᱚᱠᱟ ᱞᱮᱠᱟ, ᱱᱚᱣᱟ ᱦᱚᱸ ᱱᱟᱣᱟ ᱚᱱᱚᱞᱤᱭᱟᱹ ᱢᱤᱫᱴᱟᱝ ᱟᱺᱜᱤᱵᱷᱟᱨ ᱠᱟᱱᱟ᱾ ᱟᱨ ᱱᱚᱝᱠᱟ ᱜᱮ ᱟᱭᱢᱟ ᱥᱠᱤᱞ ᱢᱮᱱᱟᱜᱼᱟ, ᱡᱮ ᱟᱡ ᱚᱠᱟ ᱞᱮᱠᱟᱭ ᱚᱞ ᱮᱫᱟ, ᱚᱞ ᱨᱮᱱᱟᱜ ᱴᱮᱠᱱᱤᱠ᱾ ᱟᱭᱢᱟ ᱚᱱᱚᱞᱤᱭᱟᱹ ᱠᱚ ᱚᱞ ᱮᱫᱟ, ᱢᱮᱱᱠᱷᱟᱱ ᱠᱤᱪᱷᱩ ᱠᱤᱪᱷᱩ ᱟᱵᱚ ᱚᱱᱚᱞᱤᱭᱟᱹ ᱠᱚ ᱛᱟᱦᱮᱱᱟ, ᱡᱟᱦᱟᱸᱭ ᱚᱞ ᱛᱮ ᱟᱹᱰᱤ ᱦᱚᱲ ᱟᱹᱰᱤ ᱞᱚᱜᱚᱱ ᱠᱚ ᱨᱤᱠᱚᱜᱱᱤᱥᱚᱱ ᱦᱩᱭᱩᱜᱼᱟ᱾ ᱯᱟᱛᱷᱟᱢ ᱫᱚ ᱦᱩᱭᱩᱜ ᱠᱟᱱᱟ ᱢᱤᱫᱴᱟᱝ ᱱᱟᱣᱟ ᱚᱱᱚᱞᱤᱭᱟᱹ ᱴᱷᱮᱱ ᱟᱹᱰᱤ ᱢᱟᱨᱟᱝ ᱢᱤᱫᱴᱟᱝ ᱥᱩᱡᱳᱜᱽ, ᱟᱭᱟᱜ ᱚᱱᱚᱞᱤᱭᱟᱹ ᱞᱮᱠᱟ ᱠᱟᱛᱮ ᱩᱯᱨᱩᱢ ᱧᱟᱢ ᱨᱮᱭᱟᱜ᱾ ᱱᱚᱜᱼᱚ ᱱᱟ ᱥᱩᱡᱳᱜᱽ ᱵᱚᱱ ᱦᱟᱛᱟᱣ ᱢᱟ, ᱡᱟᱦᱟᱸᱭ ᱠᱚ ᱱᱟᱣᱟ ᱚᱱᱚᱞᱤᱭᱟᱹ ᱢᱮᱱᱟᱜ ᱠᱚᱣᱟ᱾ ᱢᱟ ᱮᱱᱠᱷᱟᱱ ᱟᱨ ᱵᱟᱹᱧ ᱡᱮᱞᱮᱧᱮᱫ ᱛᱤᱧᱟᱹ ᱤᱧᱟᱹᱜ ᱱᱚᱣᱟ ᱜᱟᱞᱚᱪ᱾ ᱡᱚᱛᱚ ᱠᱚ ᱱᱟᱯᱟᱭ ᱵᱚᱱ ᱛᱟᱦᱮᱱ ᱢᱟ᱾ ᱟᱨ ᱫᱚᱦᱲᱟ ᱛᱮ ᱱᱚᱰᱮ ᱡᱟᱦᱟᱸᱭ ᱜᱮᱥᱴ ᱠᱚ ᱢᱮᱱᱟᱜ ᱠᱚᱣᱟ, ᱟᱨ ᱡᱚᱛᱚ ᱠᱚ ᱤᱧᱟᱹᱜ ᱡᱚᱦᱟᱨ ᱟᱨ ᱥᱟᱨᱦᱟᱣ᱾ ᱱᱚᱣᱟ ᱢᱮᱱ ᱠᱟᱛᱮ ᱤᱧᱟᱹᱜ ᱜᱟᱞᱚᱪ ᱫᱚᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ, ᱜᱚᱱᱮᱥ ᱢᱟᱱᱰᱤ ᱢᱟᱱᱚᱛᱟᱱ᱾ ᱟᱹᱰᱤ ᱱᱟᱯᱟᱭ ᱛᱮ ᱥᱠᱤᱞ ᱰᱮᱵᱷᱞᱚᱯᱢᱮᱱᱴ ᱪᱮᱛᱟᱱ ᱨᱮ ᱟᱨ ᱯᱟᱨᱥᱚᱱᱟᱞ ᱡᱟᱦᱟᱸ